ᱛᱤᱱᱟᱹᱜ ᱰᱷᱮᱨ ᱱᱚᱜᱼᱚ ᱱᱚᱣᱟ ᱦᱩᱲᱩ ᱫᱚ ᱯᱩᱨᱟᱹ ᱵᱤᱞᱤ ᱟᱠᱟᱱᱟ᱾ ᱜᱟᱯᱟ ᱠᱚ ᱱᱟᱜ ᱤᱨ ᱠᱟᱛᱮ᱾ ᱦᱮᱸ᱾ ᱟᱨ ᱢᱟᱲᱟᱝ ᱥᱮᱱ ᱦᱚᱸ ᱩᱱᱟᱹᱜ ᱰᱷᱮᱨ ᱠᱚ ᱪᱟᱥ ᱟᱠᱟᱫ᱾ ᱢᱟᱲᱟᱝ ᱥᱮᱱ ᱦᱚᱸ ᱚᱱᱮ ᱥᱟᱢᱱᱟ ᱨᱮ ᱡᱟᱦᱟᱸ ᱧᱮᱞᱚᱜ ᱠᱟᱱᱟ, ᱯᱩᱨᱟᱹ ᱵᱤᱞᱤ ᱟᱠᱟᱱᱟ, ᱦᱮᱸ ᱪᱮ? ᱜᱟᱛᱮ ᱠᱚ, ᱱᱤᱛᱚᱜ ᱫᱚ ᱦᱟᱴ ᱞᱤᱧ ᱪᱟᱞᱟᱜ ᱠᱟᱱᱟ᱾ ᱱᱚᱛᱮ ᱨᱮᱫᱚ ᱢᱮᱨᱚᱢ ᱠᱚ ᱜᱩᱯᱤᱭᱮᱫ ᱠᱚᱣᱟ᱾ ᱱᱚᱣᱟ ᱫᱚ ᱯᱚᱞᱚ ᱠᱟᱱᱟ᱾ ᱱᱚᱛᱮᱱᱟᱜ ᱦᱚᱨ ᱫᱚ ᱯᱩᱨᱟᱹ ᱠᱷᱟᱨᱟᱯ ᱟᱠᱟᱱᱟ᱾ ᱱᱚᱝᱠᱟ ᱠᱷᱟᱨᱟᱯ ᱦᱚᱨ ᱛᱮᱜᱮᱞᱤᱧ ᱦᱤᱡᱩᱜ ᱠᱟᱱᱟ, ᱞᱚᱜᱚᱱ ᱫᱷᱟᱨᱟ ᱞᱤᱧ ᱥᱮᱴᱮᱨᱚᱜᱼᱟ ᱱᱚᱣᱟ ᱦᱚᱨ ᱛᱮᱫᱚ᱾ ᱱᱚᱜᱼᱚᱭ ᱛᱚᱨᱟ ᱜᱟᱛᱮ ᱠᱚ, ᱱᱤᱛᱚᱜ ᱫᱚ ᱦᱟᱴ ᱫᱟᱬᱟᱱ ᱞᱤᱧ ᱪᱟᱞᱟᱜ ᱠᱟᱱᱟ᱾ ᱞᱮᱴ ᱧᱚᱜ ᱠᱟᱛᱮᱫ ᱜᱮᱞᱤᱧ ᱪᱟᱞᱟᱜ ᱠᱟᱱᱟ ᱟᱨ ᱦᱟᱴ ᱨᱮ ᱪᱮᱫ ᱠᱚᱞᱤᱧ ᱫᱮᱠᱷᱟᱣ ᱟᱯᱮᱭᱟ ᱱᱟᱦᱟᱜ, ᱪᱮᱫ ᱪᱮᱫ ᱠᱚᱞᱤᱧ ᱟᱹᱜᱩ ᱛᱚᱨᱟᱭᱟ ᱥᱚᱣᱫᱟ ᱯᱚᱛᱨᱚ᱾ ᱢᱟᱨᱟᱝ ᱦᱟᱴ ᱠᱟᱱᱛᱮ ᱱᱚᱣᱟ ᱫᱚ? ᱤᱧ ᱦᱚᱸ ᱵᱟᱹᱧ ᱧᱮᱞ ᱟᱠᱟᱫᱼᱟ, ᱢᱤᱫ ᱫᱤᱱ ᱦᱚᱸ ᱵᱟᱹᱧ ᱧᱮᱞ ᱟᱠᱟᱫᱼᱟ ᱱᱚᱰᱮ ᱫᱚ᱾ ᱮᱱᱠᱷᱟᱱ ᱵᱟᱱᱟ ᱦᱚᱲ ᱯᱷᱟᱥᱴ ᱴᱟᱭᱤᱢ ᱜᱮᱞᱤᱧ ᱪᱟᱞᱟᱜ ᱠᱟᱱᱟ᱾ ᱟᱨ ᱚᱱᱟ ᱦᱟᱴ ᱨᱮᱱᱟᱜ ᱧᱩᱛᱩᱢ ᱫᱚ ᱪᱮᱫ? ᱥᱟᱫᱷᱵᱟᱭᱟ ᱦᱟᱴ ᱪᱟᱞᱟᱣ ᱦᱩᱭᱩᱜ ᱠᱟᱱᱟ᱾ ᱟᱨ ᱟᱵᱚ ᱴᱷᱮᱱ ᱠᱷᱚᱱ ᱛᱤᱱᱟᱹᱜ ᱠᱤᱞᱳᱢᱤᱴᱟᱨ ᱦᱩᱭᱩᱜᱼᱟ? ᱱᱚᱰᱮ ᱛᱤᱱᱟᱹᱜ ᱠᱤᱞᱳᱢᱤᱴᱟᱨ? 7 ᱠᱤᱞᱳᱢᱤᱴᱟᱨ ᱦᱩᱭᱩᱜᱼᱟ᱾ 7 ᱠᱤᱞᱳᱢᱤᱴᱟᱨ᱾ ᱚ᱾ ᱛᱚᱵᱮ ᱜᱟᱛᱮ ᱠᱚ, ᱱᱤᱛᱚᱜ ᱫᱚ ᱱᱟᱦᱟᱜ ᱵᱚ ᱪᱟᱞᱟᱜᱼᱟ ᱥᱟᱛᱵᱷᱟᱭᱟ ᱦᱟᱴ, ᱟᱨ ᱚᱸᱰᱮ ᱩᱛᱟᱹᱨ ᱜᱮ ᱱᱟᱦᱟᱜ ᱵᱚ ᱧᱟᱯᱟᱢᱟ᱾ ᱟᱨ ᱪᱮᱫ ᱠᱚ ᱱᱟᱦᱟᱜ ᱞᱤᱧ ᱦᱟᱛᱟᱣᱮᱜᱼᱟ, ᱛᱤᱱᱟᱹᱜ ᱢᱟᱨᱟᱝ ᱦᱟᱴ, ᱚᱱᱟ ᱠᱚ ᱱᱟᱦᱟᱜ ᱵᱚ ᱧᱮᱞᱟ᱾ ᱛᱚᱵᱮ ᱞᱤᱧ ᱪᱟᱞᱟᱣ ᱤᱫᱤᱜᱼᱟ᱾ ᱪᱮᱫ ᱪᱮᱫ ᱠᱚᱠᱚ ᱟᱹᱜᱩ ᱠᱟᱜ ᱠᱟᱱᱟ ᱚᱱᱟ ᱦᱟᱴ ᱨᱮ, ᱡᱷᱚᱛᱚ ᱞᱤᱧ ᱫᱮᱠᱷᱟᱣ ᱟᱯᱮᱭᱟ᱾ ᱟᱢ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱵᱟᱭᱤᱠ ᱫᱚᱦᱚ ᱠᱟᱛᱮ ᱠᱤᱱ ᱦᱤᱡᱩᱜ ᱠᱟᱱᱟ᱾ ᱱᱤᱛᱚᱜ ᱫᱚᱞᱤᱧ ᱪᱟᱞᱟᱜᱼᱟ ᱢᱟᱨᱠᱮᱴ ᱥᱮᱫ᱾ ᱱᱚᱣᱟ ᱠᱟᱞᱟᱨ ᱠᱤᱱ ᱧᱮᱞᱮᱫᱼᱟ᱾ ଏଇଟା ବି ଭଲ ଅଛି, ଏଇଟା ବି ଭଲ ଲାଗୁନି? ᱵᱤᱱᱟᱹ ᱜᱚᱸᱡᱤ ᱛᱮ ᱱᱚᱣᱟ ᱜᱤᱫᱽᱨᱟᱹᱭ ᱦᱚᱨᱚᱜ ᱫᱟᱲᱮᱭᱟᱜᱼᱟ᱾ ᱡᱟᱶᱟᱭ ᱛᱟᱹᱠᱤᱱ ᱫᱚ ᱚᱞᱨᱟᱣᱩᱱᱰᱟᱨ ᱠᱤᱱ ᱠᱟᱹᱢᱤᱭᱟ᱾ ᱠᱟᱹᱴᱤᱡ ᱠᱷᱟᱨᱟᱯ ᱧᱚᱜ ᱟᱠᱟᱱᱟ, ᱧᱮᱞ ᱧᱚᱜ᱾ ᱥᱮᱞᱳ ᱴᱮᱯ ᱱᱚᱰᱮ ᱵᱤᱱ ᱞᱟᱜᱟᱣᱟ᱾ ᱥᱮᱞᱳ ᱴᱮᱯ ᱫᱚ ᱠᱷᱟᱹᱲ ᱠᱟᱛᱮ ᱞᱟᱜᱟᱣ ᱦᱩᱭᱩᱜᱼᱟ᱾ ᱟᱨ ᱱᱚᱣᱟ ᱜᱮᱵᱤᱱ ᱞᱟᱜᱟᱣ ᱛᱮ᱾ ᱦᱳᱭ ᱫᱚ᱾ ᱱᱚᱝᱠᱟ ᱛᱮᱠᱷᱟᱱ ᱵᱟᱭ ᱥᱚᱴᱚᱜ ᱛᱮ, ᱱᱚᱝᱠᱟ ᱜᱮ ᱡᱩᱫᱤ ᱤᱭᱩᱡᱚᱜᱼᱟ᱾ ᱤᱡ ᱪᱟᱵᱟ ᱟᱠᱟᱱᱟ, ᱪᱮᱫ ᱦᱚᱸ ᱵᱟᱠᱚ ᱡᱚᱛᱚᱱ ᱵᱟᱠᱚ ᱫᱚᱦᱚᱭᱮᱫ ᱛᱟᱞᱮᱭᱟ᱾ ᱫᱚᱦᱚ ᱜᱤᱰᱤ ᱫᱚ᱾ ᱚᱱᱠᱟ ᱜᱮᱭᱟ, ᱡᱟᱦᱟᱸᱭ ᱠᱟᱹᱢᱤ ᱦᱚᱲ ᱩᱛᱟᱹᱨ ᱱᱚᱣᱟ ᱠᱚ ᱤᱭᱩᱡᱟ ᱥᱮ, ᱮᱱᱠᱷᱟᱱ ᱫᱚ ᱴᱷᱤᱠ ᱜᱮ ᱛᱟᱦᱮᱱᱟ᱾ ᱱᱚᱣᱟ ᱵᱳᱨᱰ ᱦᱚᱸ ᱚᱸᱰᱮ ᱜᱮ ᱛᱟᱦᱮᱸ ᱠᱟᱱᱟ᱾ ᱱᱚᱣᱟ ᱵᱳᱨᱰ ᱠᱚ ᱯᱩᱨᱟᱹ ᱚᱲᱟᱜ ᱠᱚ ᱨᱟᱹᱯᱩᱫ ᱮᱱ ᱛᱟᱞᱮᱭᱟ, ᱚᱱᱟᱛᱮ ᱛᱚᱯᱟ ᱪᱟᱵᱟ ᱞᱮᱱ ᱛᱟᱞᱮᱭᱟ᱾ ᱡᱚᱛᱚ ᱠᱤᱱ ᱚᱰᱚᱠ ᱟᱠᱟᱜᱼᱟ᱾ ᱤᱱᱟᱹ ᱯᱚᱨᱮ ᱱᱤᱛᱚᱜ ᱠᱤᱱ ᱡᱚᱭᱮᱱᱴ ᱵᱟᱲᱟᱭ ᱛᱮ ᱟᱨᱦᱚᱸ ᱴᱩᱞᱩ ᱵᱟᱠᱷᱨᱟ ᱠᱤᱱ ᱵᱮᱵᱚᱥᱛᱟᱭᱟ᱾ ᱚᱱᱟ ᱨᱮᱫᱚ ᱴᱩᱞᱩ ᱨᱮᱱᱟᱜ ᱜᱮᱛᱚ ᱡᱚᱛᱚ ᱛᱚᱯᱟ ᱞᱮᱱᱟ, ᱱᱮᱛᱟᱨ ᱠᱟᱸᱛ ᱛᱮ ᱛᱚᱯᱟ ᱞᱮᱱ ᱛᱟᱞᱮᱭᱟ᱾ ᱴᱩᱞᱩ ᱫᱟᱜ ᱠᱚᱦᱚᱸ ᱵᱟᱞᱮ ᱨᱟᱠᱟᱵ ᱫᱟᱲᱮᱭᱟᱜ ᱠᱟᱱ ᱛᱟᱦᱮᱸᱫ᱾ ᱟᱨ ᱚᱲᱟᱜ ᱢᱟ, ᱱᱚᱣᱟ ᱚᱲᱟᱜ ᱨᱮ ᱢᱟᱲᱟᱝ ᱫᱚ ᱛᱟᱦᱮᱱ ᱛᱟᱦᱮᱱᱟᱹᱧ, ᱱᱚᱰᱮ ᱡᱟᱦᱟᱸ ᱛᱤᱥᱤᱧ ᱛᱟᱦᱮᱸ ᱠᱟᱱᱟ ᱩᱱ ᱥᱚᱢᱚᱭ, ᱱᱚᱣᱟ ᱛᱟᱞᱮ ᱯᱩᱨᱟᱹ ᱨᱟᱹᱯᱩᱫ ᱮᱱᱟ ᱱᱮᱥ ᱡᱟᱹᱯᱩᱫ ᱨᱮ᱾ ᱱᱚᱛᱮ ᱫᱚ ᱦᱟᱥᱟ ᱠᱚ ᱟᱹᱜᱩ ᱟᱠᱟᱫᱼᱟ᱾ ᱦᱚᱧᱦᱟᱨᱤᱧ ᱟᱨ ᱧᱮᱛᱮᱧ ᱮᱨᱟ ᱛᱤᱠᱤᱱ ᱠᱤᱱ ᱟᱹᱜᱩ ᱟᱠᱟᱫᱼᱟ, ᱫᱩᱞ ᱟᱠᱟᱫᱼᱟ ᱠᱤᱱ ᱦᱟᱥᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱚᱱᱟ ᱵᱟᱠᱥᱚ ᱵᱚᱱ ᱧᱮᱞ ᱫᱟᱲᱮᱭᱟᱜ ᱠᱟᱱᱟ, ᱪᱮᱫ ᱠᱚᱛᱮ ᱱᱚᱰᱮ ᱠᱚ ᱫᱚᱦᱚ ᱟᱠᱟᱫᱼᱟ, ᱦᱮᱸ ᱪᱮ᱾ ᱛᱮᱦᱮᱧ ᱫᱚᱞᱤᱧ ᱦᱮᱡ ᱟᱠᱟᱱᱟ ᱟᱞᱮ ᱯᱮᱲᱟ ᱚᱲᱟᱜ, ᱟᱨ ᱱᱚᱣᱟ ᱯᱮᱲᱟ ᱚᱲᱟᱜ ᱨᱮ ᱱᱚᱜᱼᱚ ᱱᱚᱰᱮ ᱠᱷᱚᱱ ᱱᱚᱜᱼᱚᱭ ᱵᱟᱠᱥᱚ ᱨᱮᱠᱚ ᱫᱚᱦᱚ ᱟᱠᱟᱫᱼᱟ ᱪᱮᱫ᱾ ᱚᱱᱟᱧ ᱫᱮᱠᱷᱟᱣ ᱟᱯᱮᱭᱟ, ᱚᱱᱟ ᱵᱟᱠᱥᱚ ᱪᱮᱫ ᱠᱟᱱᱟ, ᱪᱮᱫ ᱵᱟᱠᱥᱚ ᱠᱟᱱᱟ᱾ ᱟᱹᱰᱤ ᱜᱚᱴᱟᱝ ᱚᱱᱟ ᱪᱮᱫ ᱴᱩᱞ ᱨᱮᱠᱚ ᱛᱚᱞ ᱠᱟᱛᱮ ᱠᱚ ᱞᱟᱴᱷᱟ ᱟᱠᱟᱫᱼᱟ᱾ ᱫᱮᱠᱷᱟᱣ ᱟᱯᱮᱭᱟᱹᱧ ᱱᱚᱣᱟ ᱵᱷᱤᱛᱤᱨ ᱨᱮ ᱪᱮᱫ ᱢᱮᱱᱟᱜᱼᱟ᱾ ᱟᱫᱚ ᱨᱟᱲᱟ ᱫᱚ ᱵᱟᱹᱞᱤᱧ ᱨᱟᱲᱟᱭᱟ, ᱵᱟᱦᱨᱮ ᱠᱷᱚᱱ ᱜᱮᱞᱤᱧ ᱫᱮᱠᱷᱟᱣ ᱟᱯᱮ ᱠᱟᱱᱟ, ᱞᱟᱹᱭ ᱟᱯᱮ ᱠᱟᱱᱟᱞᱤᱧ᱾ ᱧᱮᱞ ᱠᱚᱯᱮ ᱱᱟᱦᱟᱜ᱾ ᱱᱚᱰᱮ ᱢᱤᱫᱴᱟᱝ ᱪᱤᱞᱤ ᱪᱚᱝ ᱩᱱᱤ ᱧᱮᱞᱮ ᱢᱮ, ᱪᱤᱞᱤ ᱨᱮ ᱯᱤᱨᱤ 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 ᱩᱰᱟᱹᱜ ᱠᱟᱱᱟᱭ, ᱧᱮᱞ ᱧᱟᱢᱮ ᱠᱟᱱᱟ ᱯᱮ᱾ ᱱᱮᱛᱟᱨ ᱢᱤᱫᱴᱟᱝ ᱵᱚᱞᱚᱭᱮᱱᱟ᱾ ᱟᱨ ᱠᱚᱢᱮᱱᱴ ᱨᱮ ᱞᱟᱹᱭ ᱯᱮ ᱮᱱᱠᱷᱟᱱ ᱱᱩᱠᱩ ᱫᱚ ᱪᱤᱞᱤ ᱯᱮ ᱢᱮᱛᱟ ᱠᱚᱣᱟ ᱟᱯᱮ ᱥᱮᱱ ᱫᱚ? ᱟᱞᱮ ᱥᱮᱱ ᱫᱚᱞᱮ ᱢᱮᱛᱟ ᱠᱚᱣᱟ ᱱᱩᱠᱩ ᱫᱚ ᱱᱮᱞᱮ, ᱱᱮᱞᱮ ᱨᱟᱥᱟ᱾ ᱱᱚᱣᱟ ᱵᱷᱤᱛᱤᱨ ᱨᱮ ᱱᱮᱞᱮ ᱠᱚ ᱵᱟᱥᱟ ᱟᱠᱟᱫᱼᱟ, ᱚᱲᱟᱜ ᱠᱚ ᱵᱮᱱᱟᱣ ᱟᱠᱟᱫᱼᱟ, ᱪᱷᱟᱛᱟ ᱠᱚ ᱵᱮᱱᱟᱣ ᱟᱠᱟᱫᱼᱟ, ᱚᱱᱟ ᱠᱚ ᱪᱷᱟᱛᱟ ᱟᱠᱟᱫᱼᱟ᱾ ᱧᱮᱞ ᱫᱟᱲᱮᱭᱟᱜ ᱠᱟᱱᱟ ᱵᱚᱱ, ᱱᱚᱰᱮ ᱱᱟᱦᱟᱜ ᱠᱚ ᱵᱚᱞᱚᱱ ᱠᱟᱱᱟ, ᱧᱮᱞ ᱠᱚᱯᱮ, ᱢᱟᱨᱠ ᱠᱚᱯᱮ, ᱢᱤᱫᱴᱮᱱ ᱨᱚᱭ ᱟᱵ ᱟᱠᱟᱱᱟ᱾ ᱱᱩᱭᱠᱤᱱ ᱵᱟᱨᱭᱟ ᱠᱤᱱ ᱵᱚᱞᱚᱭᱮᱱᱟ᱾ ᱧᱮᱞ ᱫᱟᱲᱮᱭᱟᱜ ᱠᱟᱱᱟ ᱱᱚᱛᱮ ᱫᱚ ᱱᱚᱜᱼᱚᱭ ᱵᱟᱹᱫᱽ, ᱛᱤᱱᱟᱹᱜ ᱥᱟᱺᱜᱤᱧ ᱦᱟᱹᱨᱤᱡ ᱧᱮᱞᱚᱜ ᱠᱟᱱᱟ, ᱯᱩᱨᱟᱹ ᱵᱟᱹᱫᱽ ᱜᱮ ᱵᱟᱹᱫᱽ᱾ ᱱᱚᱛᱮ ᱨᱮᱢᱟ ᱱᱚᱜᱼᱚᱭ ᱱᱟᱞᱮ ᱨᱟᱥᱤᱧ ᱫᱮᱠᱷᱟᱣᱟᱫ ᱵᱚᱱᱟ᱾ ᱟᱨ ᱱᱚᱛᱮ ᱫᱚ ᱵᱟᱹᱫᱽ ᱨᱮ ᱯᱩᱨᱟᱹ ᱦᱩᱲᱩ ᱠᱚ ᱨᱚᱦᱚᱭ ᱠᱟᱜᱼᱟ, ᱵᱤᱞᱤ ᱠᱚ ᱮᱛᱚᱦᱚᱵ ᱜᱚᱫᱚᱜ ᱠᱟᱱᱟ, ᱧᱮᱞ ᱫᱟᱲᱮᱭᱟᱜ᱾ ᱟᱫᱷᱟᱱ ᱠᱚᱫᱚ ᱠᱚ ᱤᱨ ᱜᱚᱫ ᱠᱮᱜᱼᱟ ᱦᱩᱱᱟᱹᱝ, ᱠᱷᱟᱹᱞᱤ ᱫᱟᱜ ᱦᱮᱡ ᱮᱱᱟ ᱛᱚ, ᱦᱚᱞᱟ ᱢᱟᱦᱫᱮᱨ ᱫᱟᱜ ᱵᱟᱲᱟ ᱜᱚᱫ ᱠᱮᱜᱼᱟ, ᱚᱱᱟᱛᱮ ᱤᱨᱚᱜ ᱠᱚ ᱵᱟᱠᱚ ᱤᱨᱚᱜ ᱠᱟᱱᱟ, ᱵᱟᱹᱫᱽ ᱨᱮ ᱫᱟᱜ ᱠᱚ ᱯᱮᱨᱮᱡ ᱟᱠᱟᱱ ᱠᱷᱟᱹᱛᱤᱨ᱾ ᱟᱨ ᱱᱤᱛᱚᱜ ᱫᱚ ᱱᱟᱦᱟᱜ ᱟᱨ ᱵᱟᱨᱥᱤᱧ ᱯᱚᱨᱮ ᱠᱷᱟᱱ ᱜᱮ ᱱᱟᱦᱟᱜ ᱠᱚ ᱤᱨ ᱤᱫᱤ ᱜᱚᱫᱟ, ᱟᱫᱚ ᱠᱷᱟᱹᱞᱤ ᱤᱫᱤ ᱜᱚᱫᱚᱜᱼᱟ ᱵᱟᱹᱫᱽ ᱠᱚ ᱯᱩᱨᱟᱹ᱾ ᱧᱮᱞ ᱫᱟᱲᱮᱭᱟᱜ ᱠᱟᱱᱟ ᱵᱚᱱ ᱱᱤᱛᱚᱜ ᱪᱮᱫ ᱞᱮᱠᱟ ᱧᱮᱞᱚᱜ ᱠᱟᱱᱟ, ᱯᱩᱨᱟᱹ ᱤᱨ ᱞᱮᱠᱷᱟᱱ ᱠᱚ ᱟᱨ ᱱᱟᱦᱟᱜ ᱪᱮᱫ ᱞᱮᱠᱟ ᱧᱮᱞᱚᱜᱼᱟ᱾ ᱟᱨ ᱱᱤᱛᱚᱜ ᱫᱚᱞᱤᱧ ᱥᱮᱴᱮᱨ ᱟᱠᱟᱱᱟ ᱵᱮᱡᱷᱟ ᱛᱩᱧ ᱴᱟᱺᱰᱤ ᱛᱮ, ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱵᱳᱨᱰ ᱛᱤᱱᱟᱹᱜ ᱥᱟᱺᱜᱤᱧ ᱨᱮᱠᱚ ᱵᱤᱫ ᱟᱠᱟᱫ ᱠᱚᱣᱟ᱾ ᱟᱨ ᱥᱟᱨ ᱫᱚ ᱱᱟᱦᱟᱜ ᱪᱚᱝ ᱟᱹᱰᱤ ᱰᱷᱮᱨ ᱵᱟᱡᱟᱣ ᱟᱠᱟᱱᱟ, ᱧᱮᱞ ᱫᱟᱲᱮᱭᱟᱜ ᱠᱟᱱᱟ ᱯᱮ, ᱫᱮᱠᱷᱟᱣ ᱟᱯᱮ ᱠᱟᱹᱱᱟᱹᱧ ᱱᱚᱜᱼᱚᱭ ᱛᱚᱨᱟ, ᱧᱮᱞ ᱠᱮᱜᱼᱟ ᱯᱮ ᱛᱤᱱᱟᱹᱜ ᱰᱷᱮᱨ ᱥᱟᱨ ᱵᱟᱡᱟᱣ ᱟᱠᱟᱱᱟ ᱵᱳᱨᱰ ᱨᱮ᱾ ᱟᱨ ᱧᱮᱞ ᱫᱟᱲᱮᱭᱟᱠᱚ ᱠᱟᱱᱟ ᱵᱚᱱ ᱦᱚᱲ ᱛᱩᱧ ᱠᱚ ᱪᱷᱩᱴᱟᱹᱣ ᱟᱠᱟᱱᱟ, ᱟᱨ ᱠᱚᱢ ᱫᱷᱟᱨᱟ ᱜᱮᱭᱟ ᱠᱚ ᱦᱚᱲ ᱫᱚ ᱱᱟᱦᱟᱜ᱾ ᱱᱚᱰᱮ ᱫᱚ ᱥᱮᱴᱟᱨᱰᱮ ᱠᱮ ᱥᱮᱴᱟᱨᱰᱮ ᱫᱤᱱ ᱜᱮ ᱵᱮᱡᱷᱟ ᱛᱩᱧ ᱦᱩᱭᱩᱜᱼᱟ ᱛᱟᱨᱟᱥᱤᱧ ᱵᱮᱲᱟ᱾ ᱢᱮᱨᱚᱢ ᱤᱫᱤᱭᱮᱢ, ᱵᱟᱠᱷᱟᱱ ᱞᱤᱧ ᱤᱫᱤᱭᱮ ᱠᱟᱱ ᱛᱟᱢᱟ᱾ ᱢᱮᱫ ᱞᱤᱧ ᱤᱫᱤᱭᱮ ᱠᱟᱱᱟ᱾ ᱦᱮᱸ, ᱦᱤᱡᱩᱜ᱾ ᱟᱨ ᱱᱤᱛᱚᱜ ᱫᱚ ᱥᱮᱴᱮᱨ ᱦᱩᱭ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱵᱟᱹᱫᱽ ᱛᱮ ᱵᱟᱹᱦᱩ ᱛᱟᱠᱚ ᱠᱚᱠᱚ ᱤᱨᱚᱜ ᱠᱟᱱᱟ, ᱟᱨ ᱟᱹᱞᱤᱧ ᱦᱚᱸᱞᱤᱧ ᱜᱚᱲᱚ ᱧᱚᱜ ᱟᱠᱚᱣᱟ ᱱᱤᱛᱚᱜ ᱫᱚ᱾ ᱢᱟ ᱛᱚᱵᱮ ᱡᱚᱦᱟᱨ᱾